ᱟᱹᱫᱤᱢ ᱥᱟᱱᱛᱟᱲ, ᱢᱟᱱᱚᱛᱟᱱ ᱨᱟᱢᱮᱥᱣᱚᱨ ᱢᱩᱨᱢᱩ ᱜᱚᱢᱠᱮᱭᱟᱜ ᱚᱞ ᱛᱩᱢᱟᱹᱞ ᱵᱷᱟᱸᱰᱟᱱ ᱵᱤᱱᱛᱤ ᱨᱮᱭᱟᱜ ᱮᱭᱟᱭ ᱟᱱᱟᱜ ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱛᱩᱲᱩᱠ ᱠᱚᱠᱚ ᱫᱟᱹᱲ ᱧᱤᱨ ᱮᱱᱟ᱾ ᱟᱫᱚ ᱫᱷᱟᱱᱚ ᱢᱟᱹᱡᱷᱤ ᱦᱚᱸ ᱥᱟᱱᱟᱢᱟᱜ ᱥᱟᱢᱴᱟᱣ ᱵᱟᱲᱟ ᱠᱟᱛᱮᱫ ᱟᱨᱦᱚᱸ ᱩᱱᱤ ᱫᱚ ᱚᱱᱮ ᱞᱟᱛᱟᱨ ᱫᱤᱥᱚᱢ ᱥᱮᱫ ᱮ ᱪᱟᱞᱟᱜ ᱞᱟᱹᱜᱤᱫ ᱚᱸᱰᱮ ᱠᱷᱚᱱ ᱟᱫᱚᱭ ᱩᱰᱨᱟᱹᱣ ᱮᱱᱟ᱾ ᱚᱱᱠᱟᱜᱮ ᱚᱱᱮ ᱩᱱᱤ ᱫᱚ ᱚᱱᱟ ᱞᱟᱛᱟᱨ ᱫᱤᱥᱚᱢ ᱥᱮᱫ ᱨᱮ ᱥᱮᱴᱮᱨ ᱠᱟᱛᱮᱫ ᱟᱫᱚᱭ ᱵᱟᱥᱟ ᱰᱮᱨᱟᱭᱮᱱᱟ᱾ ᱟᱨ ᱡᱟᱦᱟᱸ ᱨᱮᱭ ᱵᱟᱥᱟ ᱰᱮᱨᱟᱭᱮᱱᱟ, ᱚᱱᱟ ᱫᱚ ᱛᱟᱦᱮᱸ ᱠᱟᱱᱟ ᱴᱩᱸᱰᱤ ᱫᱤᱥᱚᱢ᱾ ᱚᱱᱮ ᱚᱱᱟ ᱟᱹᱛᱩ ᱨᱮᱱᱟᱜ ᱧᱩᱛᱩᱢ ᱫᱚ ᱛᱟᱦᱮᱸ ᱠᱟᱱᱟ ᱢᱟᱪ ᱠᱟᱫᱱᱟ ᱨᱟᱭᱜᱚᱱ ᱠᱩᱸᱫᱟᱹ ᱡᱮᱞᱮᱝ ᱥᱤᱸᱡᱚ᱾ ᱞᱟᱛᱟᱨ ᱫᱤᱥᱚᱢ ᱥᱮᱫ ᱨᱮ ᱫᱷᱟᱱᱚ ᱢᱟᱹᱡᱷᱤ ᱫᱚ ᱚᱱᱮ ᱛᱤᱱ ᱫᱤᱱ ᱵᱟᱧᱪᱟᱣᱮ ᱛᱟᱦᱮᱸ ᱠᱟᱱᱟ, ᱩᱱ ᱫᱤᱱ ᱩᱱᱤ ᱫᱚ ᱚᱱᱮ ᱢᱟᱨᱟᱝ ᱵᱩᱨᱩᱣᱟᱜ ᱩᱫᱩᱜ ᱦᱚᱴᱚ ᱦᱚᱨ ᱰᱟᱦᱟᱨ ᱩᱱᱤᱭ ᱵᱟᱛᱞᱟᱣ ᱞᱮᱫ ᱠᱟᱱ ᱫᱷᱚᱨᱚᱢ, ᱥᱮᱨᱣᱟ, ᱱᱮᱭᱟᱢ, ᱱᱮᱢᱟᱪᱟᱨ ᱮᱢᱟᱱ ᱩᱱᱠᱩ ᱠᱷᱮᱨᱣᱟᱞ ᱠᱚ ᱛᱟᱞᱟᱨᱮ ᱯᱟᱨᱥᱟᱞᱚᱜ ᱢᱟ, ᱚᱱᱟᱜᱮᱭ ᱨᱤᱠᱟᱹ ᱞᱮᱫᱟ᱾ ᱚᱱᱠᱟᱜᱮ ᱩᱱᱤ ᱫᱚ 180 ᱥᱮᱨᱢᱟ ᱦᱟᱹᱵᱤᱡ ᱵᱟᱧᱪᱟᱣᱮ ᱛᱟᱦᱮᱸ ᱠᱟᱱᱟ᱾ ᱚᱱᱮ ᱜᱩᱡᱩᱜ ᱞᱟᱦᱟᱨᱮ ᱫᱷᱟᱱᱚ ᱢᱟᱹᱡᱷᱤ ᱜᱮᱭ ᱛᱮᱵᱟᱜ ᱧᱟᱢ ᱞᱮᱫᱟ, ᱟᱡᱟᱜ ᱯᱩᱨᱢᱟᱹᱭ ᱫᱚ ᱟᱫᱚ ᱪᱟᱵᱟ ᱦᱮᱡ ᱟᱠᱟᱱᱟ ᱢᱮᱱᱛᱮ᱾ ᱚᱱᱟᱛᱮ ᱢᱤᱫ ᱫᱤᱱᱚᱜ ᱩᱱᱤ ᱫᱚ ᱦᱚᱯᱚᱱ ᱛᱮᱫ ᱦᱚᱦᱚ ᱠᱟᱛᱮᱫ ᱮ ᱢᱮᱛᱟᱫᱮᱭᱟ, "ᱵᱮᱴᱟ, ᱤᱧᱤᱧ ᱫᱟᱜ ᱫᱚᱲᱚᱢ ᱞᱮᱱ ᱨᱮᱫᱚ ᱤᱧᱟᱹᱜ ᱜᱚᱡ ᱜᱩᱨ ᱠᱚ ᱨᱮᱱᱟᱜ ᱵᱟᱠᱷᱨᱟ ᱛᱮᱱᱟᱜ ᱠᱟᱹᱢᱤ ᱫᱚ ᱚᱱᱮ ᱵᱷᱟᱸᱰᱟᱱ ᱠᱟᱹᱢᱤ ᱦᱟᱹᱵᱤᱡ ᱜᱮ ᱩᱱᱤ ᱞᱤᱴᱟᱹ ᱜᱩᱨᱩᱭ ᱵᱟᱛᱞᱟᱣ ᱟᱠᱟᱫᱟ᱾ ᱱᱮᱭᱟᱢ ᱱᱮᱢᱟᱪᱟᱨ ᱠᱚ ᱞᱮᱠᱟᱛᱮ ᱚᱱᱟ ᱨᱮᱱᱟᱜ ᱫᱚ ᱠᱟᱹᱢᱤ ᱪᱤᱠᱟᱹᱲᱚᱜ ᱛᱤᱧ ᱢᱟ ᱵᱟᱲᱮ᱾ ᱟᱢ ᱵᱟᱝ ᱮᱢ ᱛᱮᱵᱟᱜ ᱧᱟᱢ ᱫᱟᱲᱮᱭᱟᱜ ᱨᱮᱦᱚᱸ, ᱟᱛᱳ ᱨᱮᱱ ᱢᱚᱬᱮ ᱢᱟᱯᱟᱡᱤ ᱠᱚ ᱥᱟᱶᱛᱮ ᱧᱮᱞ ᱪᱮᱫ, ᱟᱸᱡᱚᱢ ᱪᱮᱫ ᱟᱠᱟᱫ ᱚᱱᱠᱟᱱ ᱦᱚᱲ ᱠᱚ ᱦᱚᱦᱚ ᱥᱩᱨ ᱠᱟᱛᱮ ᱠᱟᱹᱢᱤ ᱫᱚ ᱪᱟᱪᱳᱭ ᱢᱮ ᱵᱟᱲᱮ᱾" ᱩᱱᱠᱩ ᱜᱮ ᱟᱢ ᱫᱚ ᱞᱟᱹᱭ ᱥᱮ ᱩᱫᱩᱜ ᱥᱮᱬᱟᱣᱟᱢᱟ᱾ ᱩᱭᱦᱟᱹᱨ ᱠᱟᱜ ᱢᱮ ᱵᱮᱴᱟ, ᱚᱱᱮ ᱚᱱᱠᱟ ᱱᱮᱭᱟᱢ ᱱᱮᱢᱟᱪᱟᱨ ᱛᱟᱞᱟᱛᱮᱢ ᱠᱟᱹᱢᱤ ᱞᱮᱠᱷᱟᱱ ᱤᱧᱟᱹᱜ ᱜᱩᱡᱩᱜ ᱛᱟᱭᱚᱢ ᱡᱤᱣᱤ ᱩᱢᱩᱞ ᱫᱚ ᱯᱤᱲᱦᱤ ᱯᱤᱲᱦᱤ ᱯᱮ ᱯᱤᱲᱦᱤ ᱵᱚᱸᱜᱟ ᱵᱩᱨᱩ ᱠᱚ ᱥᱟᱶ ᱮ ᱢᱮᱥᱟ ᱫᱟᱲᱮᱭᱟᱜ ᱛᱤᱧᱟᱹ᱾ ᱜᱚᱡ ᱜᱩᱨ ᱵᱟᱠᱷᱨᱟᱛᱮ ᱪᱷᱩᱸᱛ ᱯᱷᱮᱲᱟᱣ ᱞᱮᱠᱟᱱᱟᱜ ᱚᱱᱮ ᱤᱧᱟᱹᱜ ᱵᱷᱟᱸᱰᱟᱱ ᱠᱟᱹᱢᱤ ᱪᱤᱠᱟᱹᱲ ᱦᱤᱞᱳᱜ ᱦᱮᱡ ᱥᱮᱴᱮᱨᱚᱜ ᱦᱚᱲ ᱠᱚ ᱛᱟᱞᱟᱨᱮ ᱩᱱᱤ ᱞᱤᱴᱟᱹ ᱜᱩᱨᱩᱭ ᱵᱟᱛᱞᱟᱣ ᱦᱚᱴᱚ ᱟᱠᱟᱫ ᱜᱚᱡ ᱜᱩᱨ ᱵᱟᱠᱷᱨᱟᱛᱮ ᱫᱷᱚᱨᱚᱢ ᱫᱤᱥᱟᱹ ᱠᱟᱛᱮ ᱱᱮᱭᱟᱢ ᱱᱮᱢᱟᱪᱟᱨ ᱠᱚ ᱥᱟᱶᱛᱮ ᱠᱷᱮᱨᱣᱟᱞ ᱠᱚᱣᱟᱜ ᱫᱷᱚᱨᱚᱢ ᱛᱷᱩᱛᱤ ᱠᱚ ᱟᱹᱲᱛᱤ ᱦᱚᱪᱚ ᱨᱮᱱᱟᱜ ᱮᱢ ᱨᱤᱠᱟᱹᱭᱟ᱾ ᱟᱨ ᱚᱱᱟ ᱫᱚ ᱞᱤᱴᱟᱹ ᱜᱩᱨᱩᱭ ᱵᱟᱛᱞᱟᱣ ᱟᱠᱟᱫ ᱥᱟᱱᱟᱢ ᱞᱮᱠᱟᱱᱟᱜ ᱠᱚᱠᱚ ᱥᱩᱡ ᱛᱤᱭᱳᱜ ᱟᱠᱟᱫ ᱩᱱᱠᱩ ᱜᱩᱨᱩ ᱠᱚ ᱟᱛᱮᱫ ᱜᱮ ᱟᱹᱲᱛᱤᱜ ᱢᱟ ᱵᱟᱲᱮ᱾ ᱩᱭᱦᱟᱹᱨ ᱛᱟᱦᱮᱱ ᱢᱟ, ᱚᱱᱮ ᱚᱱᱟ ᱚᱠᱛᱚ ᱨᱮ ᱩᱱᱠᱩ ᱠᱚ ᱟᱛᱮᱫ ᱡᱟᱦᱟᱸ ᱛᱷᱩᱛᱤ ᱠᱚ ᱟᱹᱲᱛᱤᱜᱼᱟ, ᱚᱱᱟ ᱜᱮ ᱠᱟᱱᱟ ᱠᱷᱮᱨᱣᱟᱞ ᱡᱟᱹᱛᱤ ᱦᱚᱲ ᱠᱚᱣᱟᱜ ᱵᱷᱟᱸᱰᱟᱱ ᱵᱤᱱᱛᱤ ᱠᱟᱛᱷᱟ ᱫᱚ᱾ ᱥᱟᱹᱨᱤᱜᱮ ᱢᱤᱫ ᱫᱤᱱ ᱫᱚ ᱥᱟᱱᱟᱢ ᱠᱚ ᱠᱚᱴᱟ ᱵᱟᱹᱜᱤ ᱦᱚᱴᱚ ᱠᱟᱛᱮᱫ ᱩᱱᱤ ᱫᱷᱟᱱᱚ ᱢᱟᱹᱡᱷᱤ ᱫᱚ ᱟᱫᱚ ᱱᱚᱣᱟ ᱫᱷᱩᱲᱤ ᱫᱷᱟᱹᱨᱛᱤ ᱠᱷᱚᱱ ᱚᱱᱮ ᱦᱟᱱᱟ ᱯᱩᱨᱤ ᱛᱮ ᱟᱫᱚᱭ ᱪᱟᱞᱟᱣ ᱮᱱᱟ᱾ ᱚᱱᱮ ᱟᱫᱚᱭ ᱫᱟᱜ ᱫᱚᱲᱚᱢᱮᱱ ᱨᱮᱫᱚ ᱚᱱᱟ ᱜᱚᱡ ᱜᱩᱨ ᱵᱟᱠᱷᱨᱟ ᱛᱮ ᱥᱟᱱᱟᱢ ᱞᱮᱠᱟᱱᱟᱜ ᱠᱟᱹᱢᱤ ᱠᱚᱜᱮ ᱠᱷᱮᱨᱣᱟᱲᱤ ᱫᱷᱚᱨᱚᱢ ᱫᱤᱥᱟᱹ ᱠᱟᱛᱮ ᱩᱱᱤ ᱞᱤᱴᱟᱹ ᱜᱩᱨᱩᱭ ᱵᱟᱛᱞᱟᱣ ᱞᱮᱫ ᱚᱱᱠᱟᱱ ᱱᱮᱭᱟᱢ ᱱᱮᱢᱟᱪᱟᱨ ᱠᱚ ᱛᱟᱞᱟᱛᱮ ᱚᱱᱟ ᱫᱚ ᱚᱱᱮ ᱟᱛᱨᱮ ᱤᱫᱤ ᱠᱟᱛᱮᱫ ᱵᱷᱟᱸᱰᱟᱱ ᱠᱟᱹᱢᱤ ᱨᱮ ᱢᱩᱪᱟᱹᱫ ᱞᱮᱱ ᱛᱟᱦᱮᱸᱫ ᱠᱟᱱᱟ᱾ ᱩᱱ ᱨᱮᱜᱮ ᱚᱱᱮ ᱠᱟᱹᱢᱤ ᱢᱩᱪᱟᱹᱫ ᱨᱮ ᱟᱹᱲᱛᱤ ᱞᱮᱱ ᱛᱟᱦᱮᱸᱫ ᱜᱚᱡ ᱜᱩᱨ ᱵᱟᱠᱷᱨᱟ ᱛᱮ ᱩᱱᱠᱩ ᱠᱷᱮᱨᱣᱟᱞ ᱡᱟᱹᱛᱤ ᱦᱚᱲ ᱠᱚᱣᱟᱜ ᱚᱱᱟ ᱫᱷᱚᱨᱚᱢ ᱛᱷᱩᱛᱤ᱾ ᱩᱱ ᱚᱠᱛᱚ ᱨᱮᱱᱟᱜ ᱚᱱᱮ ᱚᱱᱟᱜᱮ ᱠᱟᱱᱟ ᱵᱷᱟᱸᱰᱟᱱ ᱵᱟᱠᱷᱨᱟ ᱛᱮ ᱠᱷᱮᱨᱣᱟᱲᱤ ᱵᱤᱱᱛᱤ ᱨᱮᱱᱟᱜ ᱢᱩᱬᱩᱫ ᱠᱟᱛᱷᱟ ᱫᱚ᱾ ᱱᱤᱛᱚᱜ ᱫᱚ ᱢᱟ ᱮᱱᱠᱷᱟᱱ ᱥᱟᱱᱟᱢ ᱠᱚᱴᱷᱮᱱ ᱚᱱᱟᱜᱮ ᱟᱫᱚᱧ ᱟᱹᱲᱛᱤᱭᱮᱫ ᱠᱟᱱᱟ᱾